ᱥᱟᱶᱛᱟ ᱟᱹᱨᱥᱤ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱞᱤᱧ ᱯᱟᱦᱴᱟ ᱥᱮᱱ ᱠᱷᱚᱱ ᱜᱩᱱ ᱢᱟᱱᱟᱣ ᱞᱟᱥᱟᱲᱦᱮᱫ ᱥᱟᱹᱜᱩᱱ ᱡᱚᱦᱟᱨ᱾ ᱛᱚ ᱫᱮᱞᱟ ᱵᱚᱱ ᱟᱵᱚ ᱢᱚᱭᱩᱨᱵᱷᱚᱸᱡᱽ ᱡᱤᱞᱟ ᱨᱮᱱᱟᱜ ᱨᱟᱥᱜᱳᱵᱤᱱᱫᱯᱩᱨ ᱵᱞᱚᱠ ᱨᱮᱱᱟᱜ ᱱᱚᱲᱜᱚᱡᱟ ᱯᱚᱧᱪᱟᱭᱮᱛ, ᱢᱩᱦᱩᱞᱤᱭᱟᱹ ᱟᱹᱛᱩ, ᱴᱚᱞᱟ ᱫᱚ ᱱᱟᱦᱟᱜ ᱯᱚᱴᱮᱭᱟᱰᱤᱦᱤ᱾ ᱱᱚᱰᱮ ᱢᱟᱛᱟᱲ ᱦᱮᱢᱵᱨᱚᱢ ᱛᱤᱠᱤᱱᱤᱡ ᱱᱩᱜᱼᱩ ᱱᱩᱭ ᱰᱟᱝᱨᱟᱭᱤᱡ ᱡᱚᱲ ᱛᱟᱭ ᱢᱤᱫᱴᱟᱝ ᱠᱤᱱ ᱟᱫ ᱟᱠᱟᱱᱟ ᱪᱟᱞᱟᱣᱮᱱ ᱥᱳᱢᱵᱟᱨ ᱦᱤᱞᱳᱜ᱾ ᱛᱚ ᱚᱠᱚᱭ ᱡᱩᱫᱤ ᱚᱱᱠᱟᱱ ᱵᱚᱭᱦᱟ ᱠᱚ, ᱢᱤᱥᱨᱟ ᱠᱚ ᱡᱟᱦᱟᱸᱭ ᱜᱮ ᱱᱩᱭ ᱡᱟᱦᱟᱸᱭ ᱡᱚᱲ ᱛᱟᱭ ᱟᱫ ᱟᱠᱟᱱᱟ, ᱩᱱᱤᱭᱟᱜ ᱚᱱᱩᱥᱚᱱᱫᱷᱟᱱ ᱵᱟᱝ ᱠᱷᱚᱵᱚᱨ ᱡᱩᱫᱤ ᱯᱮ ᱮᱢ ᱛᱟᱵᱚᱱᱟ, ᱡᱟᱣ ᱠᱩᱥᱤᱛᱮ ᱜᱤᱯᱷᱴ ᱞᱮ ᱮᱢᱟ ᱯᱮᱭᱟ᱾ ᱛᱚ ᱟᱯᱮ ᱚᱱᱩᱥᱚᱱᱫᱷᱟᱱ ᱡᱩᱫᱤ ᱯᱮ ᱮᱢᱟ, ᱱᱚᱣᱟ ᱥᱟᱶᱛᱟ ᱟᱹᱨᱥᱤ ᱤᱭᱩᱴᱩᱵᱽ ᱪᱮᱱᱮᱞ ᱨᱮᱱᱟᱜ ᱠᱚᱢᱮᱱᱴ ᱵᱚᱠᱥ ᱨᱮ ᱚᱞ ᱠᱟᱛᱮ ᱠᱷᱚᱵᱚᱨ ᱯᱮ ᱮᱢ ᱫᱟᱲᱮᱭᱟᱞᱮᱭᱟ ᱢᱮᱱᱛᱮ ᱱᱮᱦᱚᱨ᱾ ᱚᱱᱟ ᱥᱟᱶᱛᱮ ᱱᱩᱭ ᱮᱠᱞᱟ ᱫᱚ ᱵᱟᱝᱟ, ᱟᱨᱦᱚᱸ ᱢᱤᱫᱴᱟᱝ ᱦᱮᱸᱫᱮ ᱜᱟᱹᱭ ᱟᱨ ᱢᱤᱫᱴᱟᱝ ᱯᱩᱸᱰ ᱢᱤᱦᱩ, ᱦᱮᱸᱫᱮ ᱜᱟᱹᱭ ᱯᱩᱸᱰ ᱢᱤᱦᱩ, ᱩᱱᱠᱤᱱ ᱦᱚᱸ ᱱᱩᱭ ᱰᱟᱝᱨᱟᱭᱤᱡ ᱡᱚᱲ ᱥᱟᱶ ᱛᱮᱠᱤᱱ ᱟᱫ ᱟᱠᱟᱱᱟ᱾ ᱟᱨ ᱩᱱᱤ ᱜᱟᱹᱭ ᱫᱚ ᱞᱩᱛᱩᱨ ᱨᱮ ᱯᱟᱜᱽᱨᱟᱭ ᱦᱚᱨᱚᱜ ᱟᱠᱟᱱᱟ᱾ ᱟᱨ ᱩᱱᱤ ᱢᱤᱦᱩ ᱫᱚ ᱢᱟᱱᱮ ᱦᱩᱰᱤᱧ ᱧᱚᱜ ᱮ ᱦᱩᱭᱩᱜᱼᱟ, ᱯᱩᱸᱰ ᱢᱤᱦᱩ ᱠᱟᱱᱟᱭ ᱟᱨ ᱦᱮᱸᱫᱮ ᱜᱟᱹᱭ ᱠᱟᱱᱟᱭ᱾ ᱛᱚ ᱡᱟᱦᱟᱸᱭ ᱠᱚ ᱡᱩᱫᱤ ᱱᱚᱣᱟ ᱨᱮᱱᱟᱜ ᱥᱚᱱᱫᱷᱟᱱ ᱯᱮ ᱧᱟᱢ ᱛᱟᱵᱚᱱᱟ, ᱱᱚᱣᱟ ᱥᱟᱶᱛᱟ ᱟᱹᱨᱥᱤ ᱤᱭᱩᱴᱩᱵᱽ ᱪᱮᱱᱮᱞ ᱨᱮᱱᱟᱜ ᱠᱚᱢᱮᱱᱴ ᱵᱚᱠᱥ ᱨᱮ ᱚᱞ ᱠᱟᱛᱮ ᱚᱱᱩᱥᱚᱱᱫᱷᱟᱱ ᱯᱮ ᱮᱢ ᱞᱮᱠᱷᱟᱱ ᱜᱮ ᱟᱯᱮ ᱨᱟᱹᱥᱠᱟᱹ ᱛᱮ ᱢᱟᱱᱮ ᱡᱟᱦᱟᱸ ᱜᱮ ᱜᱤᱯᱷᱴ ᱞᱮ ᱮᱢᱟ ᱯᱮᱭᱟ ᱢᱮᱱᱛᱮ ᱢᱟᱹᱞᱤᱠ ᱠᱚ ᱢᱮᱱ ᱦᱚᱪᱚᱭᱮᱫᱼᱟ᱾ ᱚᱠᱚᱭ ᱰᱟᱝᱨᱤ ᱟᱫ ᱟᱠᱟᱱ ᱫᱚ ᱩᱱᱤ ᱫᱚ ᱱᱩᱭ ᱰᱟᱝᱨᱤ ᱞᱮᱠᱟ ᱜᱮ ᱧᱮᱞᱚᱜᱼᱟᱭ, ᱫᱮᱨᱮᱧ ᱦᱚᱸ ᱱᱚᱝᱠᱟᱱ ᱜᱮᱛᱟᱭ, ᱦᱚᱲᱢᱚ ᱦᱚᱸ ᱱᱚᱝᱠᱟᱱ ᱜᱮᱛᱟᱭ, ᱚᱱᱟ ᱥᱟᱶᱛᱮ ᱢᱤᱫᱴᱤᱡ ᱜᱟᱹᱭ ᱟᱨ ᱢᱤᱫᱴᱟᱝ ᱢᱤᱦᱩ, ᱴᱳᱴᱟᱞᱤ ᱯᱮᱭᱟ ᱰᱟᱝᱨᱤ ᱠᱚ ᱟᱫ ᱟᱠᱟᱱᱟ᱾ ᱛᱚᱵᱮ ᱡᱟᱦᱳ, ᱟᱫᱚ ᱢᱤᱫᱴᱟᱝ ᱡᱮᱦᱮᱛᱩ ᱱᱩᱱ ᱢᱟᱨᱟᱝ ᱰᱟᱝᱨᱟᱭ ᱟᱫ ᱟᱠᱟᱱᱟ ᱟᱨ ᱜᱟᱹᱭ ᱠᱚ ᱢᱤᱦᱩ ᱠᱚᱠᱚ ᱟᱫ ᱟᱠᱟᱱᱟ, ᱛᱚᱵᱮ ᱠᱤᱥᱟᱹᱬ ᱠᱚ ᱡᱮᱦᱮᱛᱩ ᱟᱵᱚ ᱢᱟ ᱨᱮᱸᱜᱮᱡ ᱦᱚᱲ ᱠᱟᱱᱟ ᱵᱚᱱ, ᱪᱟᱥ ᱵᱟᱥ ᱠᱟᱛᱮ ᱵᱚᱱ ᱟᱹᱥᱩᱞᱚᱜᱼᱟ, ᱵᱟᱝ ᱰᱟᱝᱨᱤ ᱢᱮᱨᱚᱢ ᱟᱹᱥᱩᱞ ᱠᱟᱛᱮ ᱵᱟᱨ ᱯᱩᱭᱥᱟᱹ ᱵᱚᱱ ᱟᱨᱡᱟᱣᱟ᱾ ᱟᱫᱚ ᱱᱤᱛᱚᱜ ᱱᱚᱣᱟ ᱥᱟᱠᱨᱟᱛ ᱥᱮᱴᱮᱨᱚᱜ ᱞᱮᱠᱟᱱ ᱫᱤᱱ ᱨᱮ ᱟᱹᱰᱤ ᱫᱩᱠ ᱨᱮ ᱢᱮᱱᱟᱜ ᱠᱚᱣᱟ ᱩᱱᱠᱩ ᱦᱚᱲ᱾ ᱛᱚᱵᱮ ᱡᱟᱦᱟᱸᱭ ᱦᱚᱲ ᱡᱩᱫᱤ ᱟᱯᱮ ᱚᱱᱩᱥᱚᱱᱫᱷᱟᱱ ᱯᱮ ᱮᱢᱟ, ᱟᱹᱰᱤ ᱟᱹᱰᱤ ᱥᱟᱨᱦᱟᱣ ᱞᱮ ᱪᱟᱞ ᱟᱯᱮᱭᱟ᱾ ᱛᱚᱵᱮ ᱫᱮᱞᱟ ᱵᱚᱱ ᱱᱩᱭ ᱰᱟᱝᱨᱟ ᱡᱟᱦᱟᱸᱭ ᱟᱫ ᱟᱠᱟᱱᱟ, ᱱᱩᱭ ᱡᱚᱲ ᱛᱟᱭ, ᱱᱩᱭ ᱰᱟᱝᱨᱟᱭᱤᱡ ᱡᱚᱲ ᱛᱟᱭ, ᱩᱱᱠᱤᱱ ᱢᱟᱹᱞᱤᱠ ᱜᱮ ᱫᱟᱹᱭ ᱦᱚᱲ ᱛᱤᱠᱤᱱ ᱵᱚᱱ ᱠᱩᱞᱤ ᱠᱤᱱᱟ ᱛᱤᱱᱟᱹᱜ ᱫᱩᱠ ᱨᱮ ᱟᱨ ᱪᱮᱫ ᱞᱮᱠᱟ ᱠᱚ ᱯᱟᱸᱡᱟᱭᱮᱫ ᱠᱤᱱᱟ᱾ ᱦᱮᱸ, ᱟᱹᱰᱤ ᱫᱩᱠ ᱨᱮᱜᱮ ᱢᱮᱱᱟᱜ ᱞᱮᱭᱟ᱾ ᱱᱚᱜᱼᱚᱭ ᱟᱹᱰᱤ ᱜᱟᱱ ᱪᱤᱱᱛᱟᱹ, ᱨᱟᱜ ᱫᱚ, ᱢᱟᱱᱮ ᱟᱹᱰᱤ ᱜᱟᱱ ᱦᱟᱨᱠᱮᱛ ᱞᱮ ᱵᱩᱡᱷᱟᱹᱣᱮᱫᱼᱟ, ᱢᱟᱱᱮ ᱱᱩᱱ ᱢᱟᱨᱟᱝ ᱰᱟᱝᱨᱟ ᱥᱮ, ᱟᱫᱚ ᱢᱟᱱᱮ ᱵᱟᱞᱮ ᱧᱟᱢ ᱫᱟᱲᱮᱭᱟᱭ ᱠᱟᱱᱟ᱾ ᱪᱟᱥ, ᱪᱮᱫ ᱛᱮᱞᱮ ᱪᱟᱥᱟ? ᱟᱞᱮ ᱫᱚ ᱵᱟᱝ, ᱟᱞᱮ ᱫᱟᱠᱟ ᱨᱮᱸᱜᱮᱡ ᱰᱟᱝᱨᱤ ᱠᱟᱱᱟ ᱥᱮ᱾ ᱟᱫᱚ ᱚᱱᱟ ᱠᱷᱟᱹᱛᱤᱨ ᱛᱮᱜᱮ ᱦᱟᱸᱜ ᱜᱚᱴᱟ ᱞᱮ ᱞᱟᱹᱭ ᱟᱹᱪᱩᱨᱮᱜᱼᱟ, ᱱᱚᱣᱟ ᱤᱭᱩᱴᱩᱵᱽ ᱨᱮᱞᱮ ᱟᱲᱟᱜᱮᱜᱼᱟ᱾ ᱜᱚᱴᱟ ᱞᱮ ᱯᱟᱱᱛᱮ ᱠᱟᱫᱟ, ᱢᱟᱱᱮ ᱚᱠᱟ ᱠᱷᱚᱱ ᱩᱱᱤ ᱰᱟᱝᱨᱤ ᱠᱚ ᱠᱤᱨᱤᱧ ᱟᱹᱜᱩ ᱠᱟᱫᱟ, ᱩᱱᱤ ᱦᱮᱸᱫᱮ ᱜᱟᱹᱭ, ᱚᱸᱰᱮ ᱫᱷᱟᱹᱵᱤᱡ ᱞᱮ ᱪᱟᱞᱟᱣ ᱟᱠᱟᱱ ᱜᱮᱭᱟ᱾ ᱟᱨ ᱥᱚᱱᱫᱷᱟᱱ ᱜᱮ ᱵᱟᱞᱮ ᱧᱟᱢᱮᱜᱼᱟ᱾ ᱥᱚᱱᱫᱷᱟᱱ ᱯᱮ ᱧᱟᱢ ᱠᱷᱟᱱ ᱫᱚ ᱡᱟᱱᱟᱣ ᱟᱞᱮ ᱯᱮ᱾ ᱟᱞᱮ ᱫᱚ ᱢᱩᱦᱩᱞᱤᱭᱟᱹ ᱟᱹᱛᱩ ᱟᱞᱮ ᱫᱚ ᱢᱩᱦᱩᱞᱤᱭᱟᱹ ᱟᱹᱛᱩ ᱯᱚᱴᱮᱭᱟᱰᱤᱦᱤ ᱢᱮᱱᱛᱮ ᱠᱚ ᱢᱮᱛᱟᱜᱼᱟ, ᱠᱤᱱᱛᱩ ᱠᱩᱴᱟᱹ ᱢᱩᱦᱩᱞᱤᱭᱟᱹ᱾ ᱚᱠᱟ ᱠᱚᱨᱮ ᱦᱚᱞᱚᱨ ᱢᱮᱥᱤᱱ ᱢᱤᱫᱴᱮᱱ ᱢᱮᱱᱟᱜᱼᱟ, ᱚᱸᱰᱮ ᱠᱷᱚᱵᱚᱨ ᱯᱮ ᱞᱟᱹᱭ ᱞᱮᱠᱷᱟᱱ ᱜᱮᱞᱮ ᱵᱟᱰᱟᱭᱟ᱾ ᱦᱚᱞᱚᱨ ᱢᱮᱥᱤᱱ ᱢᱤᱫᱴᱮᱱ ᱢᱮᱱᱟᱜᱼᱟ, ᱯᱚᱴᱮᱭᱟᱰᱤᱦᱤ ᱢᱮᱱᱛᱮ ᱠᱚ ᱢᱮᱛᱟᱜᱼᱟ᱾ ᱚᱸᱰᱮ ᱢᱤᱫᱴᱮᱱ ᱦᱚᱞᱚᱨ ᱢᱮᱥᱤᱱ ᱢᱮᱱᱟᱜᱼᱟ, ᱚᱸᱰᱮ ᱯᱮ ᱡᱟᱱᱟᱣ ᱞᱮᱠᱷᱟᱱ ᱜᱮ ᱟᱞᱮ ᱞᱮ ᱪᱟᱞᱟᱣ ᱠᱟᱛᱮ ᱞᱮ ᱟᱹᱜᱩ ᱫᱟᱲᱮᱭᱟᱠᱤᱱᱟ᱾